ᱤᱧ ᱢᱟ ᱜᱩᱛᱤ ᱠᱚᱲᱟ, ᱥᱟᱸᱜᱮ ᱜᱟᱹᱭᱤᱧ ᱜᱩᱯᱤ, ᱱᱤᱡᱚᱢ ᱱᱤᱪᱚᱞ ᱜᱟᱰᱟ ᱟᱲᱮ ᱨᱮ᱾ ᱫᱤᱱ ᱫᱤᱱ ᱜᱮᱢ ᱛᱟᱲᱟᱜ, ᱵᱟᱰᱟᱭᱟᱢ ᱥᱮ ᱵᱟᱝᱟ ᱟᱢ ᱫᱚ, ᱤᱧ ᱢᱟ ᱠᱟᱹᱲᱢᱤ ᱠᱩᱲᱤ᱾ ᱮᱛᱷᱮᱢ ᱠᱷᱚᱜ ᱠᱷᱚᱜ᱾ ᱤᱜᱩ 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 ᱤᱜᱩ, ᱦᱮᱸᱫᱟ ᱜᱚᱲᱚᱢ, ᱩᱱᱟᱹᱜ ᱟᱫᱚᱢ ᱞᱟᱡᱟᱣ ᱠᱤᱫᱤᱧᱟ᱾ ᱦᱮᱛᱮᱱᱟ ᱜᱚᱲᱚᱢ, ᱟᱯᱮ ᱫᱚ ᱠᱚᱲᱟ ᱧᱮᱞ ᱞᱮᱠᱷᱟᱱ ᱜᱮ ᱪᱮᱫᱟᱜ ᱯᱮ ᱞᱟᱡᱟᱜᱼᱟ? ᱪᱮᱫᱟᱜ ᱵᱟᱹᱧ ᱞᱟᱡᱟᱜᱼᱟ? ᱤᱧᱤᱧ ᱥᱮᱨᱮᱧ ᱮᱫᱟ ᱟᱨ ᱟᱢᱮᱢ ᱠᱷᱚᱜ ᱮᱛᱷᱮᱢ ᱮᱫᱟ᱾ ᱵᱷᱟᱜᱮ ᱜᱮᱛᱚᱢ ᱥᱮᱨᱮᱧ ᱮᱫᱟ, ᱤᱧ ᱦᱚᱸ ᱜᱩᱛᱤ ᱠᱚᱲᱟ ᱟᱨ ᱟᱢ ᱦᱚᱸ ᱠᱟᱹᱲᱢᱤ ᱠᱩᱲᱤ, ᱛᱤᱱᱟᱹᱜ ᱢᱚᱡᱽ᱾ ᱪᱷᱤ, ᱚᱱᱠᱟ ᱫᱚ ᱟᱞᱚᱢ ᱢᱮᱱᱟ᱾ ᱪᱮᱫᱟᱜ ᱚᱱᱠᱟ ᱫᱚ ᱵᱟᱹᱧ ᱢᱮᱱᱟ ᱜᱚᱲᱚᱢ? ᱵᱟᱝᱟ ᱜᱚᱲᱚᱢ, ᱤᱧ ᱫᱚ ᱟᱨᱤᱧ ᱦᱟᱨᱟ ᱯᱟᱠᱚᱴᱚᱜᱼᱟ᱾ ᱜᱚᱲᱚᱢ, ᱡᱟᱞᱮ ᱨᱮᱜᱮ ᱥᱤᱵᱤᱞ ᱠᱩᱸᱫᱽᱨᱤ, ᱦᱟᱲᱟᱢ ᱠᱟᱛᱮᱫ ᱫᱚ ᱵᱟᱝ, ᱦᱟᱨᱟ ᱛᱚᱨᱟ ᱩᱢᱮᱨ ᱨᱮᱜᱮ ᱫᱩᱞᱟᱹᱲ ᱥᱟᱱᱟ, ᱵᱚᱭᱮᱥ ᱠᱟᱛᱮᱫ ᱫᱚ ᱵᱟᱝ᱾ ᱟᱪᱪᱷᱟ ᱜᱚᱲᱚᱢ, ᱫᱩᱞᱟᱹᱲ ᱫᱩᱞᱟᱹᱲ ᱠᱚ ᱞᱟᱹᱭ ᱫᱚ, ᱫᱩᱞᱟᱹᱲ ᱫᱚ ᱞᱟᱫᱟ ᱠᱚ ᱥᱮ ᱠᱚ ᱨᱟᱯᱟᱜᱟ ᱠᱚ? ᱱᱚᱣᱟ ᱫᱚ ᱵᱟᱢ ᱵᱟᱰᱟᱭᱟ? ᱵᱟᱹᱧ ᱵᱟᱰᱟᱭ ᱛᱮᱜᱮ ᱛᱚᱧ ᱠᱩᱞᱤᱭᱮᱫ ᱢᱮᱭᱟ᱾ ᱮᱸᱜᱟᱛᱮ, ᱵᱟᱭ ᱵᱟᱰᱟᱭᱟ ᱫᱩᱞᱟᱹᱲ, ᱛᱮᱦᱮᱧ ᱫᱚᱧ ᱫᱩᱞᱟᱹᱲ ᱦᱚᱪᱚᱭ ᱜᱤᱭᱟᱹᱧ᱾ ᱦᱮᱸᱫᱟ ᱜᱚᱲᱚᱢ, ᱪᱮᱫ ᱚᱱᱠᱟ ᱫᱚᱢ ᱠᱷᱟᱯᱟᱭ ᱠᱷᱚᱯᱚᱭᱚᱜ ᱠᱟᱱᱟ? ᱵᱟᱝᱟ, ᱚᱱᱠᱟ ᱫᱚ ᱪᱮᱫ ᱦᱚᱸ ᱵᱟᱝ᱾ ᱢᱟᱱᱮ, ᱫᱩᱞᱟᱹᱲᱤᱧ ᱥᱮᱬᱟᱢ ᱨᱮᱱᱟᱜ ᱥᱩᱛᱨᱚ ᱜᱤᱧ ᱯᱟᱸᱡᱟᱭᱮᱫᱟ᱾ ᱡᱮᱢᱚᱱ A plus B ᱥᱚᱢᱟᱱ AB, ᱚᱱᱠᱟᱜᱮ ᱟᱢᱟᱜ ᱛᱷᱚᱛᱱᱟ ᱤᱧᱤᱧ ᱪᱚᱜ ᱟᱛᱟᱢᱟ, ᱤᱧᱟᱹᱜ ᱛᱷᱚᱛᱱᱟ ᱫᱚ ᱟᱢᱮᱢ ᱪᱚᱜ ᱟᱹᱛᱤᱧᱟ, ᱥᱚᱢᱟᱱ ᱠᱟᱛᱮ ᱚᱱᱟ ᱫᱚ ᱦᱩᱭᱩᱜ ᱠᱟᱱᱟ ᱫᱩᱞᱟᱹᱲ᱾ ᱤᱜᱩ, ᱚᱱᱠᱟ? ᱦᱳᱭ, ᱚᱱᱠᱟ ᱜᱮ᱾ ᱢᱟᱥᱮ ᱵᱟᱝᱠᱷᱟᱱ ᱟᱢᱟᱜ ᱵᱟᱨᱭᱟ ᱛᱤ ᱛᱮ ᱤᱧᱟᱹᱜ ᱫᱟᱹᱵᱤ ᱥᱟᱵ ᱢᱮ ᱟᱨ ᱤᱧ ᱦᱚᱸ ᱟᱢᱟᱜ ᱫᱟᱹᱵᱤᱧ ᱥᱟᱵ ᱮᱫᱟ᱾ ᱢᱟ ᱟᱫᱚ ᱪᱚᱜ ᱟᱹᱧ ᱢᱮ᱾ ᱪᱷᱤ, ᱤᱧ ᱫᱩᱧ ᱞᱟᱡᱟᱜ ᱠᱟᱱᱟ᱾ ᱟᱡ ᱫᱚ ᱚᱱᱮ ᱚᱱᱠᱟ ᱞᱟᱡᱟᱜ ᱠᱟᱱᱟᱭ᱾ ᱞᱟᱡᱟᱣ ᱞᱮᱱᱠᱷᱟᱱ ᱪᱤᱠᱟᱹᱛᱮ ᱜᱟᱱᱚᱜᱼᱟ ᱜᱚᱲᱚᱢ? ᱤᱧ ᱫᱚ ᱵᱟᱝ ᱥᱮ᱾ ᱟᱨᱚᱭ ᱞᱟᱹᱭᱟ ᱵᱟᱝ ᱥᱮ᱾ ᱢᱟ, ᱢᱟ, ᱠᱟᱹᱴᱤᱡ ᱪᱚᱜ ᱜᱚᱫ ᱟᱹᱧ ᱢᱮᱥᱮ᱾ ᱤᱜᱩ, ᱟᱹᱰᱤ ᱪᱚᱨᱚᱠ ᱢᱟ ᱵᱩᱡᱷᱟᱹᱣ ᱮᱱ ᱫᱚ᱾ ᱦᱳᱭ, ᱵᱩᱡᱷᱟᱹᱜ ᱜᱮᱭᱟ᱾ ᱱᱚᱣᱟ ᱜᱮᱢ ᱢᱮᱱᱮᱫ ᱛᱟᱦᱮᱸᱫ ᱫᱩᱞᱟᱹᱲ? ᱱᱚᱣᱟ ᱪᱮᱫ ᱫᱩᱞᱟᱹᱲᱮᱢ ᱧᱮᱞ ᱠᱮᱫᱟ ᱜᱚᱲᱚᱢ? ᱟᱨᱦᱚᱸ ᱡᱚᱴᱤᱞ ᱥᱩᱛᱨᱚ ᱛᱮ ᱡᱩᱫᱤᱧ ᱩᱫᱩᱜ ᱟᱢᱟ ᱥᱮ, ᱡᱟᱹᱯᱤᱫ ᱩᱛᱟᱹᱨᱟᱢ᱾ ᱟᱭᱳ ᱱᱟ, ᱢᱟᱥᱮ ᱢᱟᱥᱮ, ᱡᱚᱴᱤᱞ ᱥᱩᱛᱨᱚ ᱛᱮᱦᱚᱸ ᱩᱫᱩᱜ ᱟᱹᱧ ᱢᱮ᱾ ᱵᱟᱝᱟ, ᱚᱱᱟ ᱫᱚ ᱱᱚᱰᱮ ᱫᱚ ᱵᱟᱹᱧ ᱥᱮᱬᱟ ᱟᱢᱟ, ᱪᱮᱫᱟᱜ ᱥᱮ ᱩᱱᱠᱩ ᱚᱱᱟ ᱠᱚᱨᱮ ᱦᱚᱲ ᱠᱚ ᱢᱮᱱᱟᱜ ᱠᱚᱣᱟ᱾ ᱟᱪᱪᱷᱟ ᱜᱚᱲᱚᱢ, ᱛᱟᱦᱞᱮ ᱛᱤᱥᱮᱢ ᱵᱟᱯᱞᱟᱧᱟ? ᱱᱤᱭᱟᱹ ᱢᱟᱲᱟᱝ ᱜᱮᱢ ᱞᱟᱹᱭ ᱠᱮᱫᱟ, ᱟᱹᱣᱨᱤᱢ ᱦᱟᱨᱟ ᱯᱟᱠᱚᱴᱚᱜᱼᱟ, ᱟᱨᱦᱚᱸ ᱱᱤᱛᱚᱜ ᱵᱟᱯᱞᱟ ᱠᱟᱛᱷᱟᱢ ᱞᱟᱹᱭ ᱮᱫᱟ᱾ ᱥᱟᱹᱨᱤ ᱜᱮ ᱜᱚᱲᱚᱢ, ᱤᱧᱟᱹᱜ ᱡᱚᱦᱟ ᱨᱮ ᱟᱢᱮᱢ ᱪᱚᱜ ᱟᱹᱫᱤᱧᱟ, ᱚᱱᱟ ᱛᱮᱜᱤᱧ ᱦᱟᱨᱟ ᱯᱟᱠᱚᱴ ᱮᱱᱟ᱾ ᱚ, ᱚᱱᱠᱟ ᱵᱮᱯᱟᱨ᱾ ᱟᱪᱪᱷᱟ, ᱫᱷᱚᱨᱟ ᱡᱟᱠ, ᱟᱞᱟᱝ ᱞᱟᱝ ᱵᱟᱯᱞᱟᱭᱮᱱᱟ, ᱮᱱᱠᱷᱟᱱ ᱛᱤᱱᱟᱹᱜ ᱞᱟᱝ ᱜᱤᱫᱟᱹᱨ ᱯᱤᱫᱟᱹᱨ ᱠᱚᱣᱟ? ᱮ ᱜᱚᱲᱚᱢ, ᱟᱨ ᱵᱟᱝᱠᱷᱟᱱ ᱟᱞᱟᱝ ᱫᱚ ᱵᱟᱞᱟᱝ ᱜᱤᱫᱟᱹᱨ ᱯᱤᱫᱟᱹᱨ ᱠᱚᱣᱟ᱾ ᱪᱮᱫᱟᱜ ᱵᱟᱞᱟᱝ ᱜᱤᱫᱟᱹᱨ ᱯᱤᱫᱟᱹᱨ ᱠᱚᱣᱟ? ᱟᱞᱟᱝ ᱡᱩᱫᱤ ᱞᱟᱝ ᱜᱤᱫᱟᱹᱨ ᱯᱤᱫᱟᱹᱨ ᱠᱚᱣᱟ, ᱮᱱᱠᱷᱟᱱ ᱰᱟᱺᱜᱩᱣᱟᱹ ᱠᱚᱲᱟ ᱜᱤᱫᱽᱨᱟᱹ ᱟᱫᱚ ᱵᱟᱝ ᱠᱚ ᱱᱚᱡᱚᱨᱟᱹᱧ ᱫᱚ᱾ ᱚ, ᱚᱱᱠᱟ ᱵᱮᱯᱟᱨ᱾ ᱡᱚᱲ ᱛᱤ ᱛᱤᱧ ᱡᱚᱦᱟᱨᱟᱢ ᱠᱟᱱᱟ ᱜᱚᱲᱚᱢ, ᱟᱢ ᱫᱚ ᱛᱟᱦᱞᱮ ᱵᱟᱹᱧ ᱫᱩᱞᱟᱹᱲᱟᱢᱟ᱾ ᱪᱮᱫᱟᱜ ᱥᱮ ᱤᱧ ᱛᱟᱦᱮᱱ ᱛᱮ ᱵᱟᱨᱭᱟ ᱯᱮᱭᱟ ᱡᱟᱶᱟᱭᱮᱢ ᱯᱟᱸᱡᱟ ᱠᱚᱣᱟ᱾ ᱤᱧ ᱫᱚ ᱛᱚᱵᱮᱧ ᱪᱟᱞᱟᱣ ᱞᱮᱱ ᱜᱮ᱾ ᱮ ᱜᱚᱲᱚᱢ, ᱦᱟᱯᱮ ᱛᱤᱸᱜᱩ ᱞᱮᱱ ᱢᱮ᱾ ᱱᱚᱣᱟ ᱫᱚ ᱢᱟᱱᱮ ᱢᱚᱱᱮ ᱵᱷᱤᱛᱟᱹᱨ ᱨᱟᱹᱜᱤᱧ ᱯᱚᱨᱚᱠ ᱠᱮᱫ ᱛᱟᱢᱟ, ᱵᱟᱝᱠᱷᱟᱱ ᱱᱚᱝᱠᱟᱱ ᱠᱟᱛᱷᱟ ᱫᱚ ᱵᱟᱹᱧ ᱞᱟᱹᱭ ᱠᱮᱭᱟ᱾ ᱟᱢ ᱥᱟᱹᱨᱤᱢ ᱞᱟᱹᱭᱫᱟ? ᱦᱳᱭ, ᱤᱧ ᱥᱟᱹᱨᱤᱧ ᱞᱟᱹᱭᱫᱟ᱾ ᱟᱢ ᱪᱷᱟᱰᱟ ᱚᱠᱚᱭ ᱦᱚᱸ ᱵᱟᱹᱧ ᱫᱩᱞᱟᱹᱲ ᱠᱚᱣᱟ᱾ ᱤᱧ ᱨᱮ ᱡᱩᱫᱤ ᱥᱟᱹᱨᱤ ᱜᱮ ᱯᱟᱹᱛᱭᱟᱹᱣ ᱢᱮᱱᱟᱜ ᱛᱟᱢᱟ, ᱮᱱᱠᱷᱟᱱ ᱢᱟ ᱱᱚᱣᱟ ᱫᱷᱩᱲᱤ ᱥᱤᱸᱫᱩᱨ ᱛᱮᱜᱮ ᱥᱤᱸᱫᱩᱨᱤᱧ ᱢᱮ᱾ ᱴᱷᱤᱠ ᱜᱮᱭᱟ ᱜᱚᱲᱚᱢ, ᱱᱚᱣᱟ ᱫᱷᱩᱲᱤ ᱥᱤᱸᱫᱩᱨ ᱛᱮᱜᱮᱧ ᱥᱤᱸᱫᱩᱨᱮᱫ ᱢᱮᱭᱟ᱾